ᱵᱷᱚᱴᱟ ᱦᱟᱲᱟᱢ, ᱱᱩᱭ ᱫᱟᱫᱩ ᱦᱚᱸᱧ ᱩᱭᱦᱟᱹᱨ ᱛᱤᱭᱳᱜ ᱠᱮᱫᱮᱭᱟ᱾ ᱟᱹᱰᱤ ᱱᱟᱯᱟᱭ ᱜᱚᱲᱚᱢ ᱦᱟᱲᱟᱢᱮ ᱛᱟᱦᱮᱸ ᱠᱟᱱᱟ᱾ ᱩᱱᱤᱭᱟᱜ ᱵᱷᱟᱜᱮ ᱧᱩᱛᱩᱢ ᱫᱚ ᱢᱚᱝᱜᱚᱞ ᱥᱚᱨᱮᱱ ᱛᱟᱦᱮᱸ ᱠᱟᱱ ᱛᱟᱭᱟ᱾ ᱟᱡᱟᱜ ᱥᱟᱸᱜᱮ ᱯᱚᱨᱤᱵᱟᱨ ᱥᱟᱞᱟᱜ ᱛᱮᱜᱮ ᱟᱡᱟᱜ ᱜᱷᱟᱨᱚᱸᱡᱽ ᱫᱚᱭ ᱥᱟᱢᱵᱲᱟᱣ ᱫᱚᱦᱚ ᱞᱮᱫ ᱛᱟᱭ ᱛᱟᱦᱮᱸᱫ᱾ ᱩᱱᱤᱭᱟᱜ ᱜᱩᱡᱩᱜ ᱚᱠᱛᱚ ᱫᱚ ᱱᱤᱛ ᱦᱚᱸ ᱩᱭᱦᱟᱹᱨ ᱢᱮᱱᱟᱜ ᱜᱮᱛᱤᱧᱟ᱾ ᱟᱞᱮ ᱟᱛᱳ ᱨᱮᱱ ᱥᱟᱱᱟᱢ ᱜᱤᱫᱽᱨᱟᱹ ᱠᱚᱜᱮ ᱩᱱᱠᱩᱣᱟᱜ ᱪᱷᱟᱴᱠᱟ ᱨᱮ ᱢᱮᱱᱟᱜ ᱱᱤᱢ ᱫᱟᱨᱮ ᱵᱩᱴᱟᱹ ᱨᱮᱜᱮ ᱞᱮ ᱠᱷᱮᱞ ᱡᱚᱝ ᱠᱟᱱ ᱛᱟᱦᱮᱸᱫ᱾ ᱟᱫᱚ ᱩᱱᱤ ᱜᱚᱲᱚᱢ ᱦᱟᱲᱟᱢ ᱫᱚ ᱟᱪᱠᱟ ᱜᱮ ᱨᱩᱣᱟᱹ ᱮᱦᱚᱵ ᱠᱮᱫᱮᱭᱟ᱾ ᱟᱞᱮ ᱜᱤᱫᱽᱨᱟᱹ ᱦᱚᱲ ᱦᱚᱸ ᱠᱷᱮᱞ ᱠᱷᱮᱞ ᱛᱮᱜᱮ ᱞᱮ ᱵᱟᱰᱟᱭ ᱧᱟᱢ ᱠᱮᱫᱟ ᱡᱮ ᱩᱱᱤ ᱵᱷᱚᱴᱟ ᱦᱟᱲᱟᱢ ᱜᱚᱲᱚᱢ ᱦᱟᱲᱟᱢ ᱫᱚ ᱟᱪᱠᱟ ᱜᱮ ᱪᱤᱠᱟᱹ ᱜᱚᱫᱚᱜ ᱠᱟᱱ ᱪᱚᱭ᱾ ᱥᱩᱨ ᱥᱩᱯᱩᱨ ᱚᱲᱟᱜ ᱨᱮᱱ ᱦᱚᱲ ᱠᱚ ᱜᱳᱞᱢᱟᱞ ᱥᱟᱞᱟᱜ ᱛᱮᱠᱚ ᱫᱟᱹᱲ ᱡᱟᱣᱨᱟᱜ ᱠᱟᱱᱟ᱾ ᱟᱞᱮ ᱜᱤᱫᱽᱨᱟᱹ ᱦᱚᱲ ᱫᱚ ᱠᱷᱮᱞ ᱠᱷᱚᱱ ᱫᱚᱞᱮ ᱛᱷᱤᱨ ᱛᱷᱟᱨ ᱦᱟᱛᱟᱲ ᱟᱠᱟᱱᱟ᱾ ᱯᱚᱞᱰᱷᱟ ᱦᱚᱯᱚᱱ ᱵᱟᱵᱟ ᱫᱚ ᱟᱪᱠᱟ ᱜᱮ ᱫᱟᱹᱲ ᱦᱮᱡ ᱠᱟᱛᱮ ᱟᱠᱚᱣᱟᱜ ᱱᱤᱢ ᱫᱟᱨᱮ ᱵᱩᱴᱟᱹ ᱨᱮ ᱢᱮᱱᱟᱜ ᱠᱟᱴ ᱪᱟᱠᱟ ᱨᱮᱱᱟᱜ ᱰᱟᱝᱨᱟ ᱜᱟᱹᱰᱤ ᱡᱚᱲᱟᱣ ᱮ ᱪᱷᱩᱴᱟᱹᱣ ᱟᱠᱟᱱᱟ᱾ ᱜᱟᱹᱰᱤ ᱟᱲᱟᱨ ᱮ ᱛᱚᱞ ᱮᱫᱟ ᱟᱨᱮ ᱢᱮᱱ ᱮᱫᱟ, "ᱮᱭᱟ, ᱞᱚᱜᱚᱱ ᱞᱚᱜᱚᱱ ᱰᱟᱝᱨᱟ ᱟᱹᱜᱩ ᱠᱤᱱ ᱯᱮ, ᱪᱚᱞᱚ, ᱤᱧ ᱵᱟᱵᱟ ᱫᱚ ᱦᱟᱥᱯᱟᱛᱟᱞ ᱛᱮᱵᱚᱱ ᱤᱫᱤᱭᱮᱭᱟ᱾" ᱤᱱᱟᱹ ᱛᱟᱭᱱᱚᱢ ᱛᱮᱜᱮ ᱯᱚᱞᱰᱷᱟ ᱦᱚᱯᱚᱱ ᱵᱟᱵᱟ ᱫᱚ ᱚᱲᱟᱜ ᱥᱮᱫ ᱮ ᱵᱚᱞᱚᱭᱮᱱᱟ᱾ ᱤᱱᱟᱹ ᱢᱤᱫ ᱰᱚᱸᱰᱮᱠ ᱚᱠᱛᱚ ᱛᱮᱜᱮ ᱩᱱᱤ ᱵᱷᱚᱴᱟ ᱫᱟᱫᱩᱣᱟᱜ ᱡᱤᱣᱤ ᱵᱟᱹᱛᱤ ᱫᱚ ᱤᱬᱤᱡ ᱟᱠᱟᱱᱟ᱾ ᱢᱤᱫ ᱜᱷᱟᱹᱲᱤ ᱛᱟᱭᱚᱢ ᱟᱠᱚ ᱚᱲᱟᱜ ᱦᱚᱲᱟᱜ ᱨᱟᱜ ᱜᱳᱞᱢᱟᱞ ᱞᱮ ᱟᱸᱡᱚᱢ ᱠᱮᱫᱟ᱾ ᱟᱫᱚ ᱟᱞᱮ ᱜᱤᱫᱽᱨᱟᱹ ᱦᱚᱲ ᱫᱚᱞᱮ ᱵᱟᱰᱟᱭ ᱧᱟᱢ ᱠᱮᱫᱟ ᱡᱮ ᱵᱷᱚᱴᱟ ᱦᱟᱲᱟᱢ ᱫᱟᱫᱩ ᱫᱚᱭ ᱢᱟᱲᱟᱝ ᱮᱱᱟ᱾ ᱟᱞᱮ ᱜᱤᱫᱽᱨᱟᱹ ᱦᱚᱲ ᱫᱚ ᱠᱷᱮᱞ ᱮᱱᱮᱡ ᱠᱚᱫᱚ ᱵᱚᱱᱫᱚ ᱠᱟᱛᱮ ᱚᱸᱰᱮ ᱠᱷᱚᱱ ᱞᱮ ᱥᱟᱦᱟᱭᱮᱱᱟ᱾ ᱩᱱᱤ ᱫᱟᱫᱩᱣᱟᱜ ᱛᱷᱩᱛᱤ ᱜᱟᱞᱢᱟᱨᱟᱣ ᱱᱤᱛ ᱨᱮᱦᱚᱸ ᱤᱧᱟᱹᱜ ᱩᱭᱦᱟᱹᱨ ᱨᱮ ᱨᱮᱵᱮᱫ ᱢᱮᱱᱟᱜ ᱜᱮᱛᱤᱧᱟ᱾ ᱩᱱᱤ ᱵᱷᱚᱴᱟ ᱫᱟᱫᱩ ᱟᱨ ᱵᱚᱠᱟ ᱦᱟᱲᱟᱢ ᱫᱟᱫᱩ ᱛᱤᱠᱤᱱ ᱢᱤᱫ ᱫᱷᱟᱣ ᱚᱠᱟ ᱯᱮᱲᱟ ᱚᱲᱟᱜ ᱦᱤᱨᱤ ᱠᱤᱱ ᱪᱟᱞᱟᱣ ᱞᱮᱱ ᱛᱟᱦᱮᱸᱫ᱾ ᱟᱫᱚ ᱢᱟᱲᱟᱝ ᱫᱚ ᱨᱟᱪᱟ ᱨᱮᱜᱮ ᱯᱟᱨᱠᱚᱢ ᱵᱮᱞ ᱠᱟᱛᱮ ᱠᱚ ᱫᱩᱲᱩᱵ ᱠᱮᱫ ᱠᱤᱱᱟ ᱟᱨ ᱞᱚᱴᱟ ᱫᱟᱜ ᱥᱟᱶ ᱛᱮᱠᱚ ᱜᱚᱰ ᱡᱚᱦᱟᱨᱟᱫ ᱠᱤᱱᱟ᱾ ᱟᱫᱚ ᱢᱤᱫ ᱜᱷᱟᱹᱲᱤ ᱛᱟᱭᱱᱚᱢ ᱫᱚ ᱚᱲᱟᱜ ᱥᱮᱫ ᱠᱚ ᱵᱚᱞᱚ ᱠᱮᱫ ᱠᱤᱱᱟ ᱟᱨ ᱥᱤᱢ ᱮᱸᱜᱟ ᱵᱚᱨᱥᱮ ᱨᱮ ᱵᱤᱞᱤ ᱛᱟᱭ ᱦᱚᱵᱚᱨ ᱟᱠᱟᱫ ᱥᱩᱨ ᱨᱮ ᱠᱚ ᱜᱟᱸᱰᱚ ᱨᱮᱠᱚ ᱫᱩᱲᱩᱵ ᱠᱮᱫ ᱠᱤᱱᱟ᱾ ᱟᱫᱚ ᱦᱟᱺᱰᱤ ᱪᱚ ᱯᱟᱹᱣᱨᱟᱹ ᱪᱚ ᱱᱟᱦᱟᱜ ᱠᱚ ᱮᱢᱟ ᱠᱤᱱ ᱞᱟᱹᱜᱤᱫ᱾ ᱟᱫᱚ ᱵᱚᱠᱟ ᱦᱟᱲᱟᱢ ᱫᱟᱫᱩ ᱫᱚᱭ ᱢᱮᱱ ᱜᱚᱫ ᱠᱮᱫᱟ, "ᱤᱥ, ᱮᱸᱜᱟᱛᱮ, ᱥᱤᱢ ᱮᱸᱜᱟ ᱥᱩᱨ ᱨᱮᱠᱚ ᱫᱩᱲᱩᱵ ᱠᱮᱫ ᱞᱟᱝ ᱫᱚᱭᱟ᱾" ᱟᱫᱚ ᱵᱷᱚᱴᱟ ᱫᱟᱫᱩ ᱫᱚᱭ ᱢᱮᱱ ᱜᱚᱫ ᱠᱮᱫᱟ, "ᱟᱫᱚ ᱪᱮᱫ ᱪᱤᱠᱟᱹ ᱟᱠᱟᱱᱟ? ᱭᱟ, ᱥᱤᱢ ᱪᱮᱛᱟᱱ ᱨᱮ ᱟᱵᱚ ᱟᱨ ᱟᱵᱚ ᱪᱮᱛᱟᱱ ᱨᱮ ᱥᱤᱢ᱾ ᱟᱫᱚ ᱢᱤᱫ ᱜᱷᱟᱹᱲᱤ ᱛᱟᱭᱱᱚᱢ ᱠᱷᱟᱱ ᱜᱮ ᱟᱹᱠᱤᱱᱟᱜ ᱦᱚᱲᱢᱚ ᱨᱮ ᱥᱤᱢ ᱥᱮᱠᱚ ᱫᱮᱡ ᱟᱹᱠᱤᱱ ᱠᱟᱱᱟ, ᱠᱷᱟᱱ ᱜᱮ ᱦᱚᱲᱢᱚ ᱫᱚ ᱜᱟᱭᱟᱢ ᱜᱟᱭᱟᱢ ᱠᱤᱱ ᱟᱹᱭᱠᱟᱹᱣᱮᱫ ᱠᱟᱱᱟ᱾ ᱟᱫᱚ ᱵᱷᱚᱴᱟ ᱫᱟᱫᱩ ᱫᱚ ᱥᱟᱨᱮᱱᱰᱟᱨ ᱠᱟᱛᱮ ᱞᱟᱹᱭ ᱩᱛᱟᱹᱨ ᱜᱚᱫ ᱠᱮᱫᱟᱭ, ᱭᱟ, ᱥᱟᱹᱨᱤ ᱜᱮᱫᱚ, ᱱᱤᱛᱚᱜ ᱢᱟ ᱥᱤᱢ ᱥᱮᱠᱚ ᱫᱮᱡ ᱟᱞᱟᱝ ᱠᱟᱱ ᱫᱚ᱾ ᱟᱫᱚ ᱵᱚᱠᱟ ᱦᱟᱲᱟᱢ ᱫᱟᱫᱩ ᱫᱚᱭ ᱢᱮᱱ ᱜᱚᱫ ᱠᱮᱫᱟ, ᱢᱟ, ᱟᱫᱚ ᱟᱢ ᱢᱟᱢ ᱢᱮᱱᱮᱫ ᱠᱟᱱᱟ ᱡᱮ ᱟᱵᱚ ᱪᱮᱛᱟᱱ ᱨᱮ ᱥᱤᱢ ᱟᱨ ᱥᱤᱢ ᱪᱮᱛᱟᱱ ᱨᱮ ᱟᱵᱚ, ᱢᱟ ᱟᱫᱚ ᱥᱤᱢ ᱥᱮ ᱜᱮ ᱱᱤᱛᱚᱜ ᱫᱚ ᱥᱟᱢᱵᱲᱟᱣ ᱠᱚ ᱛᱟᱞᱟᱝ ᱢᱮ᱾ ᱟᱫᱚ ᱤᱧ ᱫᱚ ᱩᱱᱠᱤᱱ ᱫᱟᱫᱩ ᱛᱟᱹᱠᱤᱱᱟᱜ ᱠᱟᱛᱷᱟ ᱜᱤᱧ ᱥᱚᱜ ᱥᱮᱴᱮᱡ ᱮᱫ ᱛᱟᱵᱚᱱᱟ᱾ ᱵᱷᱚᱴᱟ ᱫᱟᱫᱩ ᱦᱚᱸ ᱡᱟᱦᱟᱸ ᱠᱟᱛᱷᱟᱭ ᱞᱟᱹᱭ ᱞᱮᱫ ᱛᱟᱦᱮᱸᱫ, ᱚᱱᱟ ᱫᱚ ᱟᱹᱰᱤ ᱜᱟᱹᱦᱤᱨ ᱨᱮᱱᱟᱜ ᱠᱟᱛᱷᱟ ᱠᱟᱱ ᱜᱮᱭᱟ᱾ ᱪᱮᱫᱟᱜ ᱥᱮ ᱟᱵᱚᱣᱟᱜ ᱢᱟᱹᱱᱢᱤ ᱡᱤᱭᱚᱱ ᱨᱮᱫᱚ ᱥᱤᱢ ᱥᱟᱞᱟᱜ ᱫᱚ ᱟᱹᱰᱤ ᱜᱟᱹᱦᱤᱨ ᱡᱚᱯᱲᱟᱣ ᱢᱮᱱᱟᱜ ᱛᱟᱵᱚᱱᱟ᱾ ᱚᱱᱟ ᱛᱮᱜᱮ ᱥᱮᱫᱟᱭ ᱦᱟᱯᱲᱟᱢ ᱠᱚ ᱵᱤᱫᱟᱹᱞ ᱠᱷᱚᱱ ᱜᱮ ᱱᱤᱛᱚᱜ ᱦᱟᱹᱵᱤᱡ ᱦᱚᱸ ᱥᱤᱢ ᱫᱚᱵᱚᱱ ᱟᱹᱥᱩᱞ ᱤᱫᱤᱭᱮᱫ ᱠᱚᱜᱮᱭᱟ᱾ ᱵᱚᱸᱜᱟ ᱵᱩᱨᱩ ᱫᱮᱵᱟ ᱥᱮᱵᱟ ᱠᱟᱹᱢᱤ ᱠᱚᱨᱮ ᱟᱨ ᱜᱩᱡᱩᱜ ᱵᱩᱨᱩᱜ ᱠᱚᱨᱮ ᱦᱚᱸ ᱥᱤᱢ ᱫᱚᱵᱚᱱ ᱞᱟᱜᱟᱣ ᱞᱟᱲᱟᱣ ᱟᱠᱚ ᱠᱟᱱ ᱜᱮᱭᱟ᱾ ᱛᱟᱪᱷᱟᱲᱟ ᱯᱮᱲᱟ ᱯᱟᱹᱦᱲᱟᱹ ᱠᱚ ᱦᱮᱡ ᱟᱵᱚᱱ ᱠᱷᱟᱱ ᱦᱚᱸ ᱩᱱᱠᱩ ᱞᱟᱹᱜᱤᱫ ᱛᱮ ᱥᱤᱢ ᱜᱚᱡ ᱠᱟᱛᱮ ᱟᱹᱰᱤ ᱱᱟᱯᱟᱭ ᱩᱛᱩ ᱫᱟᱠᱟ ᱠᱟᱛᱮ ᱦᱚᱸᱵᱚᱱ ᱡᱚᱢ ᱦᱚᱪᱚᱭᱮᱫ ᱠᱚᱣᱟ ᱟᱨ ᱵᱚᱱ ᱯᱮᱲᱟᱭᱮᱫ ᱠᱚᱣᱟ᱾ ᱟᱫᱚ ᱵᱟᱠᱚ ᱢᱮᱱᱟ, ᱫᱟᱠᱟ ᱩᱛᱩ ᱫᱚ ᱥᱮᱭᱟᱜᱼᱟ, ᱢᱮᱱᱠᱷᱟᱱ ᱠᱟᱛᱷᱟ ᱫᱚ ᱵᱟᱝ ᱥᱮᱭᱟᱜᱼᱟ᱾ ᱟᱫᱚ ᱤᱧ ᱫᱚ ᱩᱱᱠᱤᱱ ᱵᱷᱚᱴᱟ ᱫᱟᱫᱩ ᱟᱨ ᱵᱚᱠᱟ ᱦᱟᱲᱟᱢ ᱫᱟᱫᱩ ᱛᱟᱹᱠᱤᱱᱟᱜ ᱟᱛᱛᱟ ᱥᱟᱱᱛᱤ ᱨᱮ ᱫᱚᱦᱚᱭ ᱞᱟᱹᱜᱤᱫ ᱛᱮ ᱪᱟᱸᱫᱚ ᱵᱚᱸᱜᱟ ᱴᱷᱮᱱᱤᱧ ᱟᱨᱚᱡᱚᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱟᱨ ᱟᱥᱤᱨᱵᱟᱫᱽ ᱤᱧ ᱪᱟᱞ ᱟᱵᱚᱱ ᱠᱟᱱᱟ᱾ ᱡᱚᱦᱟᱨ᱾